ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱞᱟᱹᱭᱮᱫ ᱛᱟᱵᱚᱱᱟᱭ, ᱜᱚᱴᱟ ᱯᱟᱠᱟᱲ ᱨᱮᱱ ᱥᱟᱱᱛᱟᱲ ᱦᱚᱯᱚᱱ ᱢᱤᱫᱩᱜ ᱦᱩᱭᱩᱜ ᱛᱟᱵᱚᱣᱟ᱾ ᱢᱤᱫ ᱫᱚ ᱪᱮᱫ ᱛᱮᱵᱚᱱ ᱢᱤᱫᱩᱜᱼᱟ? ᱢᱤᱫ ᱫᱚ ᱟᱵᱚᱣᱟᱜ ᱟᱹᱨᱤᱪᱟᱹᱞᱤ ᱛᱮᱵᱚᱱ ᱢᱤᱫᱩᱜᱼᱟ᱾ ᱢᱤᱫ ᱫᱚ ᱪᱮᱫ ᱛᱮᱵᱚᱱ ᱢᱤᱫᱩᱜᱼᱟ? ᱢᱤᱫ ᱫᱚ ᱟᱵᱚᱣᱟᱜ ᱞᱟᱠᱪᱟᱨ ᱛᱮᱵᱚᱱ ᱢᱤᱫᱩᱜᱼᱟ᱾ ᱢᱤᱫ ᱫᱚ ᱪᱮᱫ ᱛᱮᱵᱚᱱ ᱢᱤᱫᱩᱜᱼᱟ? ᱟᱵᱚᱣᱟᱜ ᱵᱚᱸᱜᱟ ᱵᱩᱨᱩ ᱛᱮᱵᱚᱱ ᱢᱤᱫᱩᱜ ᱦᱩᱭᱩᱜ ᱛᱟᱵᱚᱣᱟ᱾ ᱢᱤᱫ ᱫᱚ ᱪᱮᱫ ᱛᱮᱵᱚᱱ ᱢᱤᱫᱩᱜᱼᱟ? ᱟᱵᱚᱣᱟᱜ ᱡᱟᱱᱟᱢ ᱯᱟᱹᱨᱥᱤ ᱛᱮᱵᱚᱱ ᱢᱤᱫᱩᱜ ᱦᱩᱭᱩᱜ ᱛᱟᱵᱚᱣᱟ᱾ ᱢᱤᱫ ᱫᱚ ᱪᱮᱫ ᱛᱮᱵᱚᱱ ᱢᱤᱫᱩᱜᱼᱟ? ᱟᱵᱚᱣᱟᱜ ᱡᱟᱱᱟᱢ ᱨᱟᱹᱲ ᱛᱮ ᱟᱵᱚ ᱢᱤᱫᱩᱜ ᱦᱩᱭᱩᱜ ᱛᱟᱵᱚᱣᱟ᱾ ᱱᱚᱜᱼᱚᱭ ᱡᱟᱦᱟᱸ ᱢᱤᱫᱩᱜ ᱨᱮᱱᱟᱜ ᱡᱟᱦᱟᱸ ᱠᱟᱨᱵᱟᱨ, ᱱᱚᱣᱟ ᱵᱟᱝ ᱜᱟᱱᱚᱜ ᱠᱟᱱ ᱛᱟᱵᱚᱣᱟ᱾ ᱢᱟᱹᱡᱷᱤ ᱵᱟᱵᱟ ᱛᱟᱠᱚ, ᱱᱚᱣᱟ ᱴᱚᱞᱟ ᱨᱮᱱ ᱢᱟᱹᱡᱷᱤ ᱵᱟᱵᱟ ᱡᱩᱫᱤ ᱢᱤᱫᱴᱟᱝ ᱜᱤᱫᱽᱨᱟᱹᱭ ᱪᱷᱟᱹᱴᱭᱟᱹᱨᱮᱭᱟ, ᱧᱮᱞᱮᱭᱟᱵᱚᱱ ᱡᱮ ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ ᱯᱟᱞᱮᱱ ᱱᱤᱢ ᱫᱟᱜ ᱢᱟᱹᱰᱤᱭ ᱮᱢᱟ ᱠᱚ ᱠᱟᱱᱟ᱾ ᱟᱨᱦᱚᱸ ᱢᱤᱫᱴᱟᱝ ᱴᱚᱞᱟ ᱨᱮᱱ ᱢᱟᱹᱡᱷᱤ ᱵᱟᱵᱟ ᱡᱚᱠᱷᱚᱱ ᱜᱤᱫᱽᱨᱟᱹᱭ ᱪᱷᱟᱹᱴᱭᱟᱹᱨᱮᱫ ᱠᱚᱣᱟᱭ, ᱚᱱᱮ ᱩᱱ ᱥᱚᱢᱚᱭ ᱵᱚᱱ ᱧᱮᱞᱟ, ᱩᱱᱤ ᱢᱟᱹᱡᱷᱤ ᱵᱟᱵᱟ ᱫᱚ ᱢᱟᱨᱟᱝ ᱵᱩᱨᱩ ᱟᱨ ᱯᱤᱞᱪᱩ ᱦᱟᱲᱟᱢ ᱯᱤᱞᱪᱩ ᱵᱩᱲᱦᱤ ᱱᱤᱢ ᱫᱟᱜ ᱢᱟᱹᱰᱤᱭ ᱮᱢᱟ ᱠᱤᱱ ᱠᱟᱱᱟᱭ᱾ ᱵᱟᱝ ᱢᱤᱫ ᱞᱮᱱ ᱛᱟᱹᱠᱤᱱᱟ᱾ ᱥᱟᱵᱡᱮᱠᱴ ᱫᱚ ᱢᱤᱫᱴᱟᱝ ᱜᱮ ᱠᱟᱱᱟ, ᱢᱮᱱᱠᱷᱟᱱ ᱠᱟᱹᱢᱤ ᱦᱚᱨᱟ ᱫᱚ ᱵᱟᱨ ᱨᱚᱠᱚᱢ ᱦᱩᱭᱱᱟ᱾ ᱱᱚᱣᱟ ᱦᱚᱸ ᱧᱮᱞ ᱟᱠᱟᱱᱟ, ᱢᱤᱫᱴᱟᱝ ᱴᱚᱞᱟ ᱨᱮᱱ ᱢᱟᱹᱡᱷᱤ ᱵᱟᱵᱟ ᱫᱚ ᱚᱱᱟ ᱱᱤᱢ ᱫᱟᱜ ᱢᱟᱹᱰᱤ ᱵᱚᱸᱜᱟᱭᱮᱫᱟᱭ ᱡᱚᱜᱽ ᱢᱟᱹᱡᱷᱤ ᱵᱟᱵᱟ ᱞᱟᱦᱟ ᱠᱟᱛᱮ᱾ ᱮᱵᱚᱝ ᱚᱱᱟ ᱵᱚᱸᱜᱟ ᱨᱮᱵᱚᱱ ᱧᱮᱞ ᱟᱠᱟᱫᱟ, ᱩᱱᱤ ᱫᱚ ᱞᱩᱝᱜᱤ ᱟᱠᱟᱱᱟᱭ ᱟᱨ ᱵᱟᱠᱷᱟᱱ ᱯᱮᱱᱴ ᱥᱩᱴ ᱮ ᱦᱚᱨᱚᱜ ᱟᱠᱟᱫᱟᱭ, ᱚᱱᱠᱟ ᱠᱟᱛᱮ ᱮ ᱵᱚᱸᱜᱟ ᱵᱩᱨᱩᱭᱮᱫᱟᱭ᱾ ᱢᱤᱫ ᱜᱮ ᱠᱟᱱᱟ᱾ ᱟᱨ ᱢᱤᱫᱴᱟᱝ ᱢᱟᱹᱡᱷᱤ ᱵᱟᱵᱟ ᱫᱚᱵᱚᱱ ᱧᱮᱞᱮᱭᱟ, ᱩᱱᱤ ᱫᱚ ᱱᱟᱭᱠᱮ ᱵᱟᱵᱟ ᱟᱛᱮᱫ ᱮ ᱵᱚᱸᱜᱟ ᱵᱩᱨᱩ ᱦᱚᱪᱚᱭᱮᱫᱟᱭ ᱟᱨ ᱩᱱᱤ ᱫᱚ ᱫᱷᱩᱛᱤ ᱰᱮᱸᱜᱟ ᱟᱠᱟᱫ ᱛᱮ ᱵᱚᱸᱜᱟ ᱵᱩᱨᱩᱭᱮᱫᱟᱭ᱾ ᱱᱚᱜᱼᱚᱭ ᱡᱮ ᱢᱟᱹᱡᱷᱤ ᱵᱟᱵᱟ ᱛᱟᱹᱠᱤᱱᱟᱜ ᱠᱟᱹᱢᱤ ᱵᱟᱝ ᱢᱤᱫ ᱞᱮᱱᱟ, ᱚᱠᱚᱭᱮ ᱢᱤᱫ ᱛᱟᱹᱠᱤᱱᱟᱭ? ᱚᱠᱚᱭᱮ ᱞᱟᱹᱭ ᱥᱚᱡᱷᱮ ᱟᱹᱠᱤᱱᱟᱭ? ᱚᱠᱚᱭᱮ ᱫᱤᱥᱟᱹ ᱟᱹᱠᱤᱱᱟᱭ? ᱚᱱᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱜᱼᱚ ᱱᱚᱣᱟ ᱠᱚ ᱡᱟᱦᱟᱸ ᱠᱚ ᱵᱟᱝ ᱢᱤᱫᱩᱜ ᱠᱟᱱ ᱛᱟᱠᱚᱣᱟ ᱢᱟᱹᱡᱷᱤ ᱵᱟᱵᱟ ᱛᱟᱠᱚᱣᱟᱜ, ᱱᱚᱣᱟ ᱠᱚ ᱢᱟᱹᱡᱷᱤ ᱴᱨᱮᱱᱤᱝ ᱛᱟᱞᱢᱟ ᱛᱟᱞᱟᱛᱮ ᱱᱚᱣᱟ ᱠᱚᱭ ᱫᱩᱞ ᱢᱤᱫ ᱛᱟᱠᱚᱣᱟᱭ᱾ ᱟᱠᱚ ᱠᱚ ᱵᱷᱤᱛᱨᱤ ᱨᱮᱜᱮ ᱟᱪᱟᱨ ᱵᱤᱪᱟᱹᱨ ᱦᱚᱪᱚ ᱠᱚᱣᱟᱭ᱾ ᱢᱟ ᱟᱫᱚ ᱞᱟᱹᱭ ᱛᱟᱵᱚᱱ ᱯᱮ ᱢᱤᱫ ᱢᱤᱫ ᱛᱮ, ᱟᱨ ᱚᱠᱟᱴᱟᱝ ᱟᱵᱚᱣᱟᱜ ᱟᱹᱛ ᱨᱮᱱᱟᱜ ᱥᱮᱨᱣᱟ ᱠᱟᱱᱟ, ᱚᱱᱟ ᱛᱮᱦᱮᱧ ᱟᱵᱚ ᱵᱚᱱ ᱴᱷᱟᱲᱚ ᱜᱚᱴᱟᱭᱟ᱾ ᱱᱚᱣᱟ ᱠᱟᱛᱷᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱢᱮᱢᱮᱱ ᱠᱟᱱᱟᱭ᱾ ᱢᱤᱫᱴᱟᱝ ᱟᱛᱳ ᱨᱮᱫᱚ ᱡᱚᱠᱷᱚᱱ ᱠᱚ ᱵᱟᱯᱞᱟᱜ ᱠᱟᱱᱟ, ᱧᱮᱞᱟᱵᱚᱱ, ᱛᱟᱞᱟ ᱨᱟᱪᱟᱨᱮ ᱢᱟᱰᱮᱨᱟ ᱠᱷᱩᱱᱴᱤ ᱠᱚ ᱵᱤᱫ ᱠᱮᱫᱟ, ᱟᱨ ᱚᱱᱟ ᱠᱷᱩᱱᱴᱤ ᱠᱚ ᱵᱤᱫ ᱠᱮᱫ ᱠᱷᱟᱱ ᱵᱚᱱ ᱧᱮᱞᱟ, ᱚᱱᱟ ᱠᱷᱩᱱᱴᱤ ᱵᱮᱲᱦᱟᱭ ᱛᱮ ᱵᱩᱥᱩᱵ ᱨᱮᱱᱟᱜ ᱵᱚᱲ ᱛᱮᱠᱚ ᱯᱟᱴᱮᱫ ᱢᱮᱥᱟ ᱠᱮᱫᱟ, ᱟᱨ ᱥᱟᱶᱛᱮ ᱥᱟᱨᱡᱚᱢ ᱟᱨ ᱢᱟᱛᱠᱚᱢ ᱠᱚ ᱯᱟᱴᱮᱫ ᱢᱮᱥᱟᱣᱟᱫᱟ᱾ ᱟᱨ ᱢᱤᱫᱴᱟᱝ ᱢᱟᱹᱡᱷᱤ ᱵᱟᱵᱟ ᱢᱤᱫ ᱜᱮ ᱚᱱᱟ ᱢᱟᱰᱮᱨᱟ ᱠᱷᱩᱱᱴᱤ ᱵᱤᱫ ᱮᱫᱟᱭ, ᱚᱱᱟ ᱨᱮᱫᱚ ᱵᱚᱱ ᱧᱮᱞᱟ ᱥᱟᱨᱡᱚᱢ ᱢᱟᱛᱠᱚᱢ ᱫᱚ ᱵᱟᱹᱱᱩᱜ ᱛᱟᱵᱚᱣᱟ᱾ ᱱᱚᱜᱼᱚᱭ ᱡᱮ ᱵᱟᱝ ᱢᱤᱫᱩᱜ ᱠᱟᱱ ᱛᱟᱹᱠᱤᱱ ᱫᱚ, ᱚᱠᱚᱭᱮ ᱢᱤᱫ ᱛᱟᱹᱠᱤᱱᱟᱭ? ᱩᱱᱤᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ᱾ ᱟᱛᱳ ᱨᱮ ᱡᱟᱦᱮᱨ ᱞᱮᱱᱠᱷᱟᱱ ᱵᱚᱱ ᱧᱮᱞᱟ, ᱚᱸᱰᱮ ᱦᱚᱸ ᱢᱤᱫᱴᱟᱝ ᱴᱚᱞᱟ ᱨᱮᱫᱚ ᱡᱟᱦᱮᱨ ᱜᱟᱲ ᱛᱮ ᱟᱭᱳ ᱦᱚᱲ ᱛᱟᱠᱚ ᱵᱟᱠᱚ ᱤᱫᱤᱭᱮᱫ ᱠᱚᱣᱟ᱾ ᱵᱟᱝᱢᱟ ᱡᱟᱦᱮᱨ ᱜᱟᱲ ᱛᱮ ᱟᱭᱳ ᱦᱚᱲ ᱛᱟᱠᱚ ᱤᱫᱤ ᱞᱮᱠᱚ ᱠᱷᱟᱱ, ᱩᱱᱠᱩ ᱫᱚ ᱡᱟᱦᱟᱸᱭᱮ ᱪᱟᱞᱟᱜᱼᱟᱭ ᱟᱭᱳ ᱦᱚᱲ ᱛᱟᱠᱚ ᱥᱮ ᱜᱚᱜᱚ ᱦᱚᱲ ᱛᱟᱠᱚ, ᱩᱱᱤ ᱫᱚ ᱵᱟᱝᱢᱟᱭ ᱰᱟᱹᱱ ᱜᱮᱭᱟ ᱥᱮ ᱡᱩᱜᱤᱱ ᱜᱮᱭᱟᱭ᱾ ᱟᱵᱟᱨ ᱵᱚᱱ ᱧᱮᱞ ᱟᱠᱟᱫᱟ, ᱢᱟᱹᱡᱷᱤ ᱵᱟᱵᱟ ᱛᱟᱠᱚ ᱜᱮ ᱱᱟᱭᱠᱮ ᱵᱟᱵᱟ ᱠᱚ ᱤᱫᱤᱭᱮ ᱠᱟᱱᱟ, ᱟᱭᱳ ᱦᱚᱲ, ᱵᱟᱵᱟ ᱦᱚᱲ, ᱜᱚᱜᱚ ᱦᱚᱲ, ᱵᱟᱵᱟ ᱦᱚᱲ ᱛᱟᱠᱚ, ᱠᱚᱲᱟ ᱠᱚ, ᱠᱩᱲᱤ ᱠᱚ ᱟᱛᱮᱫ ᱛᱩᱢᱫᱟᱜ ᱴᱟᱢᱟᱠ ᱨᱩ ᱨᱩ ᱛᱟᱞᱟᱛᱮ ᱮᱠᱟᱞ ᱡᱟᱦᱮᱨ ᱜᱟᱲ ᱛᱮᱠᱚ ᱤᱫᱤ ᱩᱛᱟᱹᱨ ᱠᱮᱫᱮᱭᱟ ᱱᱟᱭᱠᱮ ᱵᱟᱵᱟ᱾ ᱛᱟᱦᱚᱞᱮ ᱚᱠᱟᱴᱟᱝ ᱡᱚᱛᱷᱟᱛ ᱠᱟᱱᱟ? ᱚᱠᱚᱭᱮ ᱞᱟᱹᱭ ᱟᱹᱠᱤᱱᱟ ᱱᱩᱠᱤᱱ ᱢᱟᱹᱡᱷᱤ ᱵᱟᱵᱟ ᱛᱟᱹᱠᱤᱱ ᱫᱚ ᱡᱮ ᱵᱟᱝ, ᱠᱟᱹᱢᱤ ᱦᱚᱨᱟ ᱫᱚ ᱱᱚᱣᱟ ᱫᱚ ᱡᱚᱛᱷᱟᱛ ᱠᱟᱱᱟ, ᱱᱚᱣᱟ ᱫᱚ ᱟᱹᱛ ᱨᱮᱱᱟᱜ ᱠᱟᱱᱟ, ᱟᱨ ᱱᱤᱛᱚᱜ ᱡᱟᱦᱟᱸᱭ ᱠᱚ ᱱᱚᱝᱠᱟᱭᱮᱫᱟ, ᱱᱚᱣᱟ ᱫᱚ ᱵᱟᱝ ᱜᱟᱱᱚᱜ ᱠᱟᱱ ᱛᱟᱵᱚᱣᱟ? ᱚᱱᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ᱾ ᱚᱱᱠᱟ ᱜᱮᱵᱚᱱ ᱧᱮᱞᱟ, ᱟᱛᱳ ᱠᱤ ᱟᱛᱳ ᱟᱵᱚᱨᱮᱱ ᱢᱟᱹᱡᱷᱤ ᱵᱟᱵᱟ ᱢᱮᱱᱟᱜ ᱠᱚᱣᱟ᱾ ᱚᱠᱟ ᱟᱛᱳ ᱠᱚᱨᱮ ᱫᱚ ᱧᱮᱞ ᱧᱟᱢᱚᱜ ᱠᱟᱱᱟ, ᱢᱟᱜᱽ ᱥᱤᱢ ᱵᱚᱸᱜᱟ ᱵᱩᱨᱩ ᱛᱟᱞᱟᱛᱮ ᱟᱵᱚᱨᱮᱱ ᱢᱟᱹᱡᱷᱤ ᱵᱟᱵᱟ ᱠᱚ ᱴᱟᱺᱰᱤ ᱨᱮ ᱵᱚᱸᱜᱟ ᱠᱟᱛᱮᱫ ᱚᱸᱰᱮ ᱠᱷᱚᱱ ᱜᱮ ᱢᱟᱹᱡᱷᱤ ᱵᱟᱵᱟ ᱠᱚ ᱵᱟᱪᱷᱟᱣ ᱟᱹᱜᱩᱭᱮᱫ ᱠᱚᱣᱟ ᱢᱟᱜᱽ ᱥᱤᱢ ᱵᱚᱸᱜᱟ ᱵᱩᱨᱩ ᱛᱟᱞᱟᱛᱮ, ᱱᱟᱣᱟ ᱱᱟᱝᱞᱮ ᱢᱟᱨᱮ ᱱᱟᱝᱞᱮ ᱠᱟᱛᱮᱫ᱾ ᱟᱨᱦᱚᱸ ᱵᱚᱱ ᱧᱮᱞ ᱟᱠᱟᱫᱟ, ᱚᱱᱟ ᱨᱮᱱᱟᱜ ᱠᱷᱚᱵᱚᱨ ᱠᱷᱚᱵᱨᱟ ᱜᱮ ᱵᱟᱹᱱᱩᱜᱼᱟ᱾ ᱵᱟᱨ ᱯᱮ ᱜᱚᱴᱟᱝ ᱠᱚᱲᱟ ᱠᱚ ᱡᱟᱣᱨᱟᱭᱮᱱ ᱛᱮ ᱧᱩ ᱦᱟᱺᱰᱤ ᱧᱩ ᱯᱟᱹᱣᱨᱟᱹ, ᱟᱫᱚ ᱢᱟᱹᱡᱷᱤ ᱵᱟᱵᱟ ᱠᱚ ᱵᱮᱨᱮᱫ ᱠᱮᱫᱮᱭᱟ, ᱱᱩᱭ ᱫᱚ ᱢᱟᱹᱡᱷᱤ ᱠᱟᱱ ᱛᱟᱞᱮᱭᱟᱭ᱾ ᱢᱮᱱᱠᱷᱟᱱ ᱚᱠᱟᱴᱟᱝ ᱡᱚᱛᱷᱟᱛ ᱮᱱᱟ? ᱟᱵᱚᱣᱟᱜ ᱠᱤ ᱱᱟᱣᱟ ᱥᱮᱨᱢᱟ ᱵᱚᱞᱚᱭᱮᱱ ᱡᱚᱦᱚᱱᱮᱱ ᱚᱠᱛᱮ ᱨᱮ ᱢᱟᱜᱽ ᱴᱟᱺᱰᱤ ᱨᱮ ᱢᱟᱜᱽ ᱥᱤᱢ ᱛᱟᱞᱟᱛᱮ ᱱᱟᱣᱟ ᱱᱟᱝᱞᱮ ᱢᱟᱨᱮ ᱱᱟᱝᱞᱮ ᱵᱚᱱ ᱵᱟᱪᱷᱟᱣ ᱠᱮᱫ, ᱚᱱᱟ ᱜᱮ ᱴᱷᱤᱠ ᱮᱱᱟ? ᱥᱮ ᱵᱟᱨᱭᱟ ᱜᱟᱱ ᱠᱚᱲᱟ ᱵᱚᱱ ᱦᱟᱺᱰᱤ ᱯᱟᱹᱣᱨᱟᱹ ᱧᱩ ᱠᱟᱛᱮ ᱵᱚᱱ ᱫᱩᱲᱩᱵ ᱮᱱᱛᱮ ᱢᱟᱹᱡᱷᱤ ᱵᱟᱵᱟ ᱵᱚᱱ ᱵᱟᱪᱷᱟᱣ ᱠᱮᱫᱮᱭᱟ, ᱚᱱᱟ ᱴᱷᱤᱠ ᱮᱱᱟ? ᱚᱠᱚᱭᱮ ᱢᱮᱛᱟ ᱠᱤᱱᱟᱭ ᱱᱚᱣᱟ ᱠᱟᱛᱷᱟ? ᱱᱚᱣᱟ ᱠᱟᱛᱷᱟ ᱫᱚ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮᱭ ᱫᱤᱥᱟᱹᱣ ᱟᱹᱠᱤᱱᱟᱭ᱾ ᱱᱚᱜᱼᱚᱭ ᱡᱮ ᱠᱟᱹᱢᱤ ᱦᱚᱨᱟ ᱠᱚ ᱵᱟᱝ ᱢᱤᱫᱚᱜ ᱠᱟᱱᱟ, ᱚᱠᱚᱭᱮ ᱢᱤᱫ ᱛᱟᱵᱚᱱᱟᱭ? ᱢᱤᱫᱴᱟᱝ ᱜᱮ ᱡᱟᱭᱜᱟ ᱠᱟᱱᱟ, ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱥᱟᱱᱛᱟᱲ ᱦᱚᱯᱚᱱᱟᱜ ᱟᱭᱢᱟ ᱜᱚᱴᱟᱝ ᱥᱚᱝᱜᱚᱴᱷᱚᱱ ᱚᱰᱚᱠ ᱟᱠᱟᱱᱟ, ᱟᱭᱢᱟ ᱨᱚᱠᱚᱢ ᱛᱮᱠᱚ ᱠᱟᱹᱢᱤᱭᱮᱫ ᱛᱟᱵᱚᱣᱟ᱾ ᱠᱟᱹᱢᱤ ᱦᱚᱪᱚᱱ ᱠᱚ, ᱩᱱᱠᱩ ᱪᱮᱛᱟᱱ ᱨᱮ ᱟᱹᱲᱤᱥ ᱵᱮᱡᱟᱨ ᱫᱚ ᱟᱵᱚᱣᱟᱜ ᱵᱟᱹᱱᱩᱜᱼᱟ᱾ ᱢᱮᱱᱠᱷᱟᱱ ᱟᱵᱚ ᱡᱩᱫᱤ ᱥᱟᱱᱛᱟᱲ ᱦᱚᱯᱚᱱ ᱠᱟᱱ ᱠᱷᱟᱱ ᱵᱚᱱ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱠᱟᱱ ᱠᱷᱟᱱ ᱵᱚᱱ, ᱞᱤᱴᱟᱹ ᱜᱚᱸᱥᱟᱭᱟᱜ ᱟᱹᱭᱩᱨ ᱥᱚᱛᱚᱜ ᱛᱮ ᱟᱵᱚ ᱡᱩᱫᱤ ᱵᱚ ᱛᱟᱲᱟᱢ ᱟᱠᱟᱫ ᱠᱷᱟᱱ, ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱞᱟ ᱛᱮᱜᱮ ᱟᱵᱚ ᱫᱚ ᱞᱟᱦᱟᱜ ᱦᱩᱭᱩᱜ ᱛᱟᱵᱚᱣᱟ᱾ ᱚᱱᱠᱟ ᱜᱮᱵᱚᱱ ᱧᱮᱞ ᱟᱠᱟᱫᱟ, ᱢᱤᱫ ᱦᱚᱲ ᱡᱩᱫᱤ ᱜᱚᱡ ᱮᱱ ᱠᱷᱟᱱᱮ, ᱱᱩᱭ ᱜᱚᱡ ᱢᱟᱹᱨᱤ ᱡᱚᱠᱷᱚᱱ ᱠᱚ ᱤᱫᱤᱭᱮ ᱠᱟᱱᱟ, ᱩᱱ ᱫᱚᱵᱚᱱ ᱧᱮᱞᱮᱭᱟ ᱚᱠᱟ ᱢᱟᱹᱡᱷᱤ ᱜᱟᱶᱞᱟ ᱨᱮᱪᱚ ᱩᱱᱤ ᱫᱚ ᱵᱚᱦᱚᱜ ᱠᱚ ᱥᱟᱢᱟᱝ ᱟᱠᱟᱫ ᱛᱮᱠᱚ ᱜᱚᱜ ᱤᱫᱤᱭᱮ ᱠᱟᱱᱟ᱾ ᱟᱨᱦᱚᱸ ᱟᱨ ᱢᱤᱫᱴᱟᱝ ᱢᱟᱹᱡᱷᱤ ᱜᱟᱶᱞᱟ ᱨᱮᱵᱚᱱ ᱧᱮᱞ ᱧᱟᱢᱟ, ᱱᱩᱭ ᱜᱚᱡ ᱢᱟᱹᱨᱤ ᱜᱮ ᱚᱱᱟ ᱫᱚ ᱵᱚᱦᱚᱜ ᱫᱚ ᱵᱟᱠᱚ ᱞᱟᱦᱟ ᱞᱮᱫ ᱛᱟᱭᱟ, ᱡᱟᱸᱜᱟ ᱠᱚ ᱞᱟᱦᱟ ᱠᱮᱫ ᱛᱟᱭ ᱛᱮᱠᱚ ᱤᱫᱤ ᱠᱮᱫᱮᱭᱟ᱾ ᱛᱟᱦᱚᱞᱮ ᱚᱠᱟᱴᱟᱝ ᱴᱷᱤᱠ ᱥᱮ ᱵᱟᱱᱟᱨ ᱜᱮ ᱜᱟᱱᱚᱜ ᱜᱮᱭᱟ? ᱱᱚᱣᱟ ᱡᱚᱛᱷᱟᱛ ᱛᱮᱞᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱢᱮᱛᱟ ᱠᱚᱣᱟ᱾ ᱟᱵᱚ ᱥᱟᱱᱛᱟᱲ ᱟᱛᱳ ᱠᱚᱨᱮ ᱵᱚᱱ ᱧᱮᱞᱟ, ᱮᱴᱟᱜ ᱮᱴᱟᱜ ᱡᱟᱹᱛᱤ ᱠᱚ ᱟᱠᱚᱣᱟᱜ ᱫᱷᱚᱨᱚᱢ ᱪᱟᱨᱪᱟᱣ ᱠᱚ ᱮᱦᱚᱵ ᱟᱠᱟᱫᱟ᱾ ᱟᱵᱚᱨᱮᱱ ᱥᱟᱱᱛᱟᱲ ᱦᱚᱯᱚᱱ ᱠᱚᱫᱚ ᱚᱠᱟ ᱠᱚᱨᱮ ᱫᱚᱠᱚ ᱤᱥᱟᱹᱭ ᱫᱷᱚᱨᱚᱢᱮᱫ ᱵᱚᱣᱟ, ᱚᱠᱟ ᱠᱚᱨᱮ ᱫᱚᱠᱚ ᱦᱤᱱᱫᱩ ᱫᱷᱚᱨᱚᱢᱮᱫ ᱵᱚᱱᱟ, ᱚᱠᱟ ᱠᱚᱨᱮ ᱫᱚᱠᱚ ᱥᱟᱹᱫᱷᱩ ᱫᱷᱚᱨᱚᱢᱮᱫ ᱵᱚᱱᱟ, ᱚᱠᱟ ᱠᱚᱨᱮ ᱪᱚ ᱱᱤᱛ ᱦᱚᱸ ᱟᱵᱚ ᱡᱟᱦᱮᱨ ᱵᱚᱸᱜᱟ ᱥᱟᱱᱛᱟᱲ ᱞᱮᱠᱟᱛᱮ ᱵᱟᱧᱪᱟᱣ ᱢᱮᱱᱟᱜ ᱵᱚᱣᱟ᱾ ᱱᱚᱜᱼᱚᱭ ᱡᱮ ᱟᱵᱚ ᱠᱚ ᱛᱟᱞᱟᱨᱮ ᱪᱷᱚᱞᱮ ᱵᱚᱞᱮ ᱠᱚᱣᱥᱚᱞᱮ ᱱᱚᱜᱼᱚᱭ ᱡᱮ ᱫᱷᱚᱨᱢᱟᱱᱛᱚᱠᱚᱨᱚᱱ ᱨᱮᱱᱟᱜ ᱠᱟᱹᱢᱤ ᱦᱚᱨᱟ ᱪᱟᱞᱟᱜ ᱠᱟᱱᱟ, ᱛᱚ ᱚᱠᱚᱭ ᱱᱚᱣᱟ ᱫᱚᱭ ᱞᱟᱹᱭ ᱥᱩᱫᱷᱨᱟᱹᱣ ᱟᱵᱚᱱ ᱛᱮ ᱟᱵᱚᱣᱟᱜ ᱡᱟᱭᱜᱟ ᱨᱮ ᱟᱵᱚ ᱦᱤᱡᱩᱜ ᱦᱩᱭᱩᱜ ᱛᱟᱵᱚᱣᱟ? ᱧᱮᱞ ᱟᱠᱟᱫ ᱜᱮᱭᱟᱵᱚᱱ ᱟᱵᱚᱨᱮᱱ ᱡᱩᱣᱟᱹᱱ ᱵᱟᱹᱵᱩ ᱢᱟᱹᱭ ᱛᱟᱠᱚ ᱡᱟᱦᱟᱸᱭ ᱥᱠᱩᱞ ᱠᱚᱞᱮᱡᱽ ᱠᱚᱨᱮᱫ ᱠᱚ ᱯᱟᱲᱦᱟᱜ ᱠᱟᱱᱟ, ᱩᱱᱠᱩ ᱫᱚᱵᱚᱱ ᱧᱮᱞ ᱧᱟᱢᱮᱫ ᱠᱚᱣᱟ ᱟᱛᱳ ᱚᱲᱟᱜ ᱨᱮ ᱥᱚᱨᱚᱥᱚᱛᱤ ᱠᱚ ᱵᱚᱸᱜᱟ ᱵᱩᱨᱩᱭᱮᱫᱟ᱾ ᱟᱨ ᱚᱱᱟᱨᱮ ᱟᱵᱚ ᱠᱚᱦᱚᱸ ᱵᱚᱱ ᱪᱷᱩᱴᱟᱹᱣ ᱟᱠᱟᱱᱟ, ᱩᱱᱠᱩ ᱠᱚ ᱜᱚᱲᱚ ᱵᱚᱱ ᱮᱢᱟ ᱠᱚ ᱠᱟᱱᱟ, ᱢᱟ ᱥᱚᱨᱚᱥᱚᱛᱤ ᱵᱚᱱ ᱵᱚᱸᱜᱟ ᱵᱩᱨᱩᱭ ᱢᱟ᱾ ᱪᱮᱫᱟᱜ ᱠᱚ ᱵᱚᱸᱜᱟ ᱵᱩᱨᱩᱭᱮᱫᱟ ᱥᱚᱨᱚᱥᱚᱛᱤ? ᱥᱚᱨᱚᱥᱚᱛᱤ ᱫᱚ ᱱᱚᱣᱟ ᱦᱚᱛᱮᱡ ᱛᱮᱠᱚ ᱵᱚᱸᱜᱟ ᱵᱩᱨᱩᱭᱮᱫᱟ, ᱵᱟᱝᱢᱟ ᱥᱚᱨᱚᱥᱚᱛᱤ ᱵᱚᱸᱜᱟ ᱞᱮᱠᱷᱟᱱ ᱚᱞᱚᱜ ᱯᱚᱲᱦᱚᱱ ᱱᱚᱣᱟᱛᱮ ᱟᱢᱮᱢ ᱞᱟᱥᱮᱨᱚᱜᱼᱟ ᱥᱮ ᱟᱹᱰᱤ ᱞᱟᱯᱷᱟᱝ ᱮᱢ ᱥᱮᱱ ᱫᱟᱲᱮᱭᱟᱜᱼᱟ᱾ ᱱᱚᱣᱟ ᱠᱤ ᱥᱟᱹᱨᱤ ᱠᱟᱱᱟ? ᱡᱩᱫᱤ ᱥᱟᱹᱨᱤ ᱠᱟᱱ ᱠᱷᱟᱱ, ᱛᱟᱦᱚᱞᱮ ᱧᱮᱞ ᱢᱟᱵᱚᱱ, ᱱᱩᱠᱩ ᱢᱩᱥᱞᱟᱹ ᱠᱚ, ᱱᱩᱠᱩ ᱛᱚ ᱥᱚᱨᱚᱥᱚᱛᱤ ᱵᱟᱠᱚ ᱵᱚᱸᱜᱟ ᱵᱩᱨᱩᱭᱮᱫ ᱛᱟᱵᱚᱣᱟ᱾ ᱛᱟᱦᱚᱞᱮ ᱱᱩᱠᱩ ᱪᱤᱠᱟᱹ ᱛᱮᱠᱚ ᱚᱞᱚᱜ ᱯᱟᱲᱦᱟᱣ ᱠᱚ ᱥᱮᱬᱟ ᱠᱮᱫᱟ? ᱪᱤᱠᱟᱹᱛᱮ ᱱᱩᱠᱩ ᱰᱟᱠᱛᱟᱨ, ᱤᱧᱡᱤᱱᱤᱭᱟᱨᱤᱝ, ᱩᱠᱤᱞ, ᱵᱮᱨᱤᱥᱴᱟᱨ, ᱢᱚᱱᱛᱨᱤ ᱠᱚ ᱛᱮᱭᱟᱨ ᱮᱱᱟ? ᱩᱭᱦᱟᱹᱨ ᱵᱷᱟᱵᱽᱱᱟᱭ ᱢᱟᱵᱚᱱ᱾ ᱩᱱᱠᱩ ᱛᱚ ᱥᱚᱨᱚᱥᱚᱛᱤ ᱫᱚ ᱵᱟᱠᱚ ᱵᱚᱸᱜᱟ ᱟᱫᱮᱭᱟ, ᱪᱤᱠᱟᱹ ᱛᱮᱠᱚ ᱪᱟᱞᱟᱣᱮᱱ? ᱚᱱᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚᱭ ᱢᱮᱱ ᱮᱫᱟᱭ, ᱡᱟᱦᱟᱸ ᱠᱚ ᱟᱢᱮᱢ ᱠᱟᱹᱢᱤ ᱠᱟᱱᱟ, ᱚᱱᱟ ᱫᱚ ᱯᱟᱞᱮᱱ ᱵᱟᱹᱲᱤᱡ ᱮᱢ ᱠᱟᱹᱢᱤ ᱠᱟᱱᱟ᱾ ᱟᱵᱚ ᱞᱮᱠᱟᱛᱮ ᱜᱩᱱ ᱵᱤᱫᱽᱫᱟᱹ ᱨᱮᱱ ᱵᱚᱸᱜᱟ ᱵᱩᱨᱩ ᱢᱮᱱᱟᱜ ᱠᱚ ᱛᱟᱵᱚᱣᱟ, ᱡᱟᱦᱟᱸ ᱛᱮᱫᱚ ᱚᱞᱚᱜ ᱯᱚᱲᱦᱚᱱ, ᱮᱱᱮᱡ ᱥᱮᱨᱮᱧ ᱠᱚ ᱛᱮ ᱟᱢᱮᱢ ᱞᱟᱥᱮᱨ ᱫᱟᱲᱮᱭᱟᱜᱼᱟ᱾ ᱚᱱᱟ ᱫᱚ ᱵᱤᱫᱩ ᱪᱟᱸᱫᱟᱱ ᱛᱤᱠᱤᱱᱟᱜ ᱵᱚᱸᱜᱟ ᱵᱩᱨᱩᱭ ᱦᱩᱭᱩᱜ ᱛᱟᱢᱟ᱾ ᱱᱩᱠᱤᱱ ᱫᱚ ᱜᱩᱱ ᱵᱤᱫᱽᱫᱟᱹ ᱨᱮᱱ ᱫᱮᱵᱟᱞᱳᱠ ᱠᱟᱱᱟ ᱠᱤᱱ᱾ ᱟᱵᱚᱨᱮᱱ ᱡᱩᱣᱟᱹᱱ ᱵᱟᱹᱵᱩ ᱢᱟᱹᱭ ᱛᱟᱠᱚ ᱟᱨᱦᱚᱸ ᱠᱚ ᱠᱟᱹᱢᱤ ᱠᱟᱱᱟ᱾ ᱱᱮ ᱦᱟᱞᱮ ᱜᱮ ᱪᱟᱞᱟᱣᱮᱱ ᱛᱟᱵᱚᱱᱟ ᱥᱤᱵᱩᱨᱟᱛᱨᱤ, ᱪᱷᱩᱴᱟᱹᱣ ᱮᱱᱟ ᱠᱚ, ᱥᱤᱵ ᱵᱚᱸᱜᱟ ᱠᱚ ᱟᱹᱜᱩ ᱠᱮᱫᱮᱭᱟ ᱟᱨ ᱩᱱᱤ ᱨᱮ ᱫᱟᱜ ᱠᱚ ᱫᱩᱞᱟᱜ ᱛᱟᱭᱟ ᱵᱚᱦᱚᱜ ᱨᱮ, ᱟᱨ ᱩᱯᱟᱹᱥ ᱛᱤᱨᱟᱹᱥ ᱠᱮᱫᱟ ᱠᱚ, ᱜᱚᱝᱜᱟ ᱠᱷᱚᱱ ᱰᱟᱹᱵᱽᱨᱟᱹᱣ ᱠᱟᱛᱮᱫ ᱠᱚ ᱦᱮᱡ ᱮᱱᱛᱮ᱾ ᱪᱮᱫᱟᱜ ᱠᱚ ᱩᱯᱟᱹᱥ ᱠᱮᱫᱟ ᱢᱟᱹᱭ ᱛᱟᱠᱚ? ᱵᱟᱝᱢᱟ ᱱᱩᱭ ᱵᱚᱸᱜᱟ ᱡᱩᱫᱤᱧ ᱵᱚᱸᱜᱟᱣᱟᱭ ᱠᱷᱟᱱ, ᱚᱱᱠᱟᱱᱤᱡ ᱜᱮ ᱤᱧ ᱫᱚ ᱡᱟᱶᱟᱭᱤᱧ ᱧᱟᱢᱮᱭᱟ᱾ ᱟᱫᱚ ᱚᱱᱟ ᱢᱚᱱᱮ ᱠᱟᱛᱮ ᱠᱚ ᱪᱷᱩᱴᱟᱹᱣ ᱮᱱᱟ᱾ ᱟᱫᱚ ᱢᱟᱹᱭ ᱛᱟᱠᱚ ᱡᱩᱫᱤ ᱵᱚᱱ ᱢᱮᱛᱟ ᱠᱚᱣᱟ, "ᱦᱮᱸᱫᱟ ᱢᱟᱹᱭ, ᱛᱟᱦᱚᱞᱮ ᱚᱱᱠᱟᱱᱤᱡ ᱡᱟᱶᱟᱭ ᱡᱩᱫᱤ ᱟᱢᱮᱢ ᱠᱩᱥᱤᱜ ᱠᱟᱱ ᱠᱷᱟᱱ, ᱛᱟᱦᱚᱞᱮ ᱪᱚᱞᱚ ᱢᱤᱫᱴᱟᱝ ᱡᱟᱶᱟᱭ ᱞᱮ ᱧᱮᱞ ᱠᱟᱜ ᱢᱮᱭᱟ, ᱡᱟᱦᱟᱸᱭᱟᱜ ᱵᱚᱦᱚᱜ ᱫᱚ ᱡᱟᱴᱟ ᱜᱮᱛᱟᱭᱟ, ᱟᱨ ᱡᱟᱦᱟᱸᱭ ᱫᱚ ᱢᱟᱛᱟᱞ ᱜᱮᱭᱟᱭ, ᱡᱟᱦᱟᱸᱭ ᱫᱚ ᱜᱮᱸᱡᱟᱭ ᱧᱩᱭ ᱜᱮᱭᱟᱭ, ᱚᱱᱠᱟᱱ ᱴᱷᱮᱱ ᱞᱮ ᱡᱟᱶᱟᱭ ᱢᱮᱭᱟ᱾" ᱩᱱᱫᱚ ᱟᱵᱚᱭᱤᱡ ᱢᱟᱹᱭᱮ ᱠᱩᱥᱤᱜ ᱟᱭ? ᱵᱟᱭ ᱠᱩᱥᱤᱜᱼᱟᱭ, ᱞᱟᱹᱭ ᱫᱟᱭ, "ᱤᱧ ᱫᱚ ᱢᱟᱛᱟᱞ ᱴᱷᱮᱱ ᱫᱚ ᱟᱞᱚᱯᱮ ᱡᱟᱶᱟᱭᱤᱧᱟ, ᱤᱧ ᱫᱚ ᱵᱟᱹᱧ ᱡᱟᱶᱟᱭᱚᱜᱼᱟ᱾ ᱩᱱᱤᱭᱟᱜ ᱫᱚ ᱡᱟᱴᱟ ᱢᱮᱱᱟᱜ ᱛᱟᱭᱟ, ᱤᱧ ᱫᱚ ᱵᱟᱹᱧ ᱡᱟᱶᱟᱭᱚᱜᱼᱟ᱾ ᱤᱧ ᱫᱩᱧ ᱡᱟᱶᱟᱭᱚᱜᱼᱟ ᱥᱟᱦᱨᱩᱠ ᱠᱷᱟᱱ ᱛᱮ, ᱨᱤᱛᱛᱤᱠ ᱨᱳᱥᱮᱱ ᱴᱷᱮᱱᱤᱧ ᱡᱟᱶᱟᱭᱚᱜᱼᱟ, ᱚᱠᱥᱚᱭ ᱠᱩᱢᱟᱨ ᱴᱷᱮᱱᱤᱧ ᱡᱟᱶᱟᱭᱚᱜᱼᱟ", ᱱᱚᱝᱠᱟᱱ ᱠᱚᱠᱚ ᱠᱷᱚᱡᱚᱜ ᱠᱟᱱᱟ᱾ ᱛᱟᱦᱞᱮ ᱚᱱᱠᱟᱱ ᱠᱚ ᱡᱩᱫᱤ ᱯᱮ ᱠᱷᱚᱡᱚᱜ ᱠᱟᱱ ᱠᱷᱟᱱ, ᱡᱟᱴᱟ ᱦᱟᱲᱟᱢ ᱫᱚ ᱪᱮᱫᱟᱜ ᱯᱮ ᱠᱷᱚᱭ ᱠᱮᱫᱮᱭᱟ? ᱚᱱᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱢᱮᱱ ᱮᱫᱟᱭ, ᱟᱵᱚᱨᱮᱱ ᱡᱩᱣᱟᱹᱱ ᱵᱟᱹᱵᱩ ᱢᱟᱹᱭ ᱛᱟᱠᱚ ᱮᱴᱟᱜ ᱥᱮᱫ ᱠᱚ ᱰᱚᱭᱞᱚᱝᱚᱜ ᱠᱟᱱᱟ, ᱟᱯᱱᱟᱨᱟᱜ ᱫᱷᱚᱨᱚᱢ ᱥᱮᱫ ᱫᱮᱵᱚᱱ ᱟᱹᱜᱩ ᱠᱚᱜᱮ, ᱟᱵᱚ ᱞᱮᱠᱟᱛᱮ ᱫᱮᱵᱚᱱ ᱱᱩᱠᱩ ᱵᱚᱱ ᱡᱚᱛᱚᱱ ᱡᱤᱭᱟᱹᱲ ᱞᱮᱠᱚ ᱜᱮ᱾ ᱟᱨ ᱚᱱᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱜᱚᱴᱟ ᱯᱟᱠᱟᱲ ᱜᱮ ᱥᱟᱱᱛᱟᱲ ᱦᱚᱯᱚᱱ ᱴᱷᱮᱱᱮ ᱤᱫᱤ ᱟᱹᱜᱩᱭᱮᱫᱟᱭ ᱟᱨᱮ ᱟᱪᱟᱨ ᱵᱤᱪᱟᱹᱨᱮᱫ ᱛᱮ ᱡᱟᱦᱟᱸ ᱠᱟᱱᱟ ᱡᱚᱛᱷᱟᱛ ᱚᱱᱟᱴᱟᱝ ᱮ ᱮᱨᱟᱜ ᱠᱟᱱᱟᱭ, ᱤᱛᱟᱹᱭᱮᱫᱟᱭ, ᱵᱤᱫ ᱮᱫᱟᱭ, ᱨᱚᱦᱚᱭᱮᱫᱟᱭ, ᱫᱟᱨᱮᱭᱮᱫᱟᱭ ᱟᱨ ᱡᱚ ᱵᱟᱦᱟ ᱠᱟᱛᱮᱫ ᱡᱟᱛᱮ ᱥᱟᱶᱛᱟ ᱜᱷᱟᱨᱚᱸᱡᱽ ᱨᱮ ᱚᱱᱟ ᱜᱷᱟᱨᱚᱸᱡᱽ ᱡᱟᱛᱮ ᱨᱤᱞᱟᱹᱢᱟᱞᱟ ᱦᱩᱭᱩᱜ ᱢᱟ᱾